ᱵᱚᱭᱦᱟ ᱠᱚᱯᱮ ᱧᱮᱞ ᱧᱟᱢᱮᱫ ᱠᱟᱱ ᱛᱟᱵᱚᱱᱟ, ᱟᱞᱮ ᱫᱚᱞᱮ ᱦᱮᱡ ᱠᱟᱱᱟ ᱪᱮᱱᱱᱟᱭ ᱯᱟᱨᱚᱢ, ᱪᱮᱫ ᱠᱚ ᱢᱮᱛᱟᱭᱟ ᱟᱹᱛᱩ ᱨᱮᱭᱟᱜ ᱧᱩᱛᱩᱢ? ᱚ, ᱵᱟᱞᱟᱠᱩᱲᱤ᱾ ᱯᱟᱯᱟᱱᱟᱥᱟᱢ ᱴᱮᱥᱚᱱ ᱨᱮ ᱯᱷᱮᱰ ᱠᱟᱛᱮ ᱵᱟᱞᱟᱠᱩᱲᱤ ᱟᱹᱛᱩ ᱨᱮ ᱢᱮᱱᱟᱜ ᱞᱮᱭᱟ᱾ ᱦᱩᱲᱩ ᱨᱚᱦᱚᱭ ᱞᱮ ᱦᱮᱡ ᱠᱟᱱᱟ ᱵᱟᱝᱞᱟ ᱠᱷᱚᱡ, ᱟᱨ ᱛᱷᱚᱲᱟ ᱫᱚ ᱢᱮᱱᱟᱜ ᱞᱮᱭᱟ ᱫᱤᱥᱚᱢ ᱨᱮᱱ ᱠᱚᱦᱚᱸ᱾ ᱚ, ᱟᱹᱛᱩ ᱫᱚ ᱵᱟᱞᱟᱠᱩᱲᱤ ᱠᱟᱱᱟ ᱵᱚᱞᱮ᱾ ᱟᱨ ᱨᱚᱦᱚᱭᱮᱫ ᱠᱟᱱ ᱛᱟᱞᱮᱭᱟ ᱠᱚ ᱠᱚᱲᱟ ᱠᱩᱲᱤ ᱢᱤᱫ ᱥᱟᱛᱮ ᱜᱮ ᱦᱮᱱᱟᱜ ᱠᱚᱣᱟ, ᱮᱠᱮᱱ ᱠᱚ ᱰᱟᱺᱜᱩᱣᱟᱹ ᱜᱮᱛᱟᱞᱮᱭᱟ᱾ ᱚᱱᱟ ᱥᱟᱶᱛᱮ ᱱᱚᱜᱼᱚ ᱱᱚᱝᱠᱟ ᱛᱮᱠᱚ ᱨᱚᱦᱚᱭᱮᱫ ᱠᱟᱱ ᱛᱟᱞᱮᱭᱟ᱾ ᱱᱩᱠᱩ ᱫᱚ ᱞᱟᱦᱟ ᱯᱮ ᱠᱚ ᱨᱟᱠᱟᱵ ᱠᱟᱜ ᱛᱟᱞᱮᱭᱟ᱾ ᱪᱟᱞᱟᱜ ᱠᱟᱹᱱᱟᱹᱧ, ᱩᱫᱩᱜ ᱟᱯᱮ ᱠᱟᱹᱱᱟᱹᱧ᱾ ᱱᱚᱜᱼᱚ ᱱᱚᱝᱠᱟ ᱠᱚ ᱨᱚᱦᱚᱭᱮᱫ ᱠᱟᱱ ᱛᱟᱞᱮᱭᱟ᱾ ᱟᱨ ᱪᱮᱫ ᱤᱧ ᱞᱟᱹᱭ ᱛᱟᱵᱚᱱᱟ, ᱨᱚᱦᱚᱭ ᱨᱚᱦᱚᱭ ᱛᱮ ᱰᱟᱸᱰᱟ ᱠᱚ ᱦᱟᱹᱥᱩᱭᱮᱫ ᱞᱮᱭᱟ, ᱵᱟᱠᱚ ᱨᱚᱲ ᱫᱟᱲᱮᱭᱟᱜ ᱠᱟᱱᱟ ᱚᱠᱚᱭ ᱜᱮ᱾ ᱪᱟᱞᱟᱜ ᱠᱟᱹᱱᱟᱹᱧ, ᱩᱫᱩᱜ ᱟᱯᱮ ᱠᱟᱹᱱᱟᱹᱧ ᱡᱚᱛᱚ ᱦᱚᱲᱟᱜ ᱢᱮᱫᱦᱟ ᱠᱚ, ᱵᱮᱥ ᱵᱟᱯᱮ ᱧᱮᱞ ᱧᱟᱢᱟ, ᱟᱹᱭᱩᱵ ᱠᱟᱱᱟ ᱛᱚ᱾ ᱱᱩᱭ ᱫᱚ ᱱᱮᱯᱟᱞ ᱨᱮᱱ ᱦᱚᱲ ᱠᱟᱱ ᱛᱟᱞᱮᱭᱟᱭ, ᱱᱩᱭ ᱫᱚ ᱛᱮᱭᱟᱝ ᱦᱩᱭᱩᱜ ᱛᱟᱞᱮᱭᱟ᱾ ᱟᱨ ᱱᱩᱭ ᱫᱚ ᱥᱩᱱᱤᱞ ᱫᱟ, ᱟᱹᱰᱤ ᱡᱟᱢᱠᱟᱭ ᱨᱚᱦᱚᱭ ᱫᱟᱲᱮᱭᱟᱜᱼᱟ ᱱᱩᱭ ᱫᱚ᱾ ᱟᱹᱰᱤ ᱩᱥᱟᱹᱨᱟᱭ ᱵᱤᱫ ᱫᱟᱲᱮᱭᱟᱜᱼᱟ ᱵᱚᱞᱮ, ᱞᱚᱥᱚᱫ ᱛᱟᱦᱮᱱ ᱟᱨ ᱵᱟᱝ ᱛᱟᱦᱮᱱ, ᱜᱟᱹᱪᱷᱤ ᱛᱟᱦᱮᱱ ᱟᱨ ᱵᱟᱝ ᱛᱟᱦᱮᱱ, ᱮᱠᱮᱱ ᱛᱤ ᱦᱚᱸᱭ ᱵᱤᱫ ᱫᱟᱲᱮᱭᱟᱜᱼᱟ᱾ ᱟᱨ ᱱᱩᱭ ᱫᱚ ᱱᱮᱯᱟᱞ ᱫᱟ ᱠᱟᱱ ᱛᱟᱞᱮᱭᱟᱭ, ᱱᱮᱯᱟᱞ ᱠᱷᱚᱡ ᱞᱮ ᱟᱹᱜᱩ ᱠᱟᱫᱮᱭᱟ᱾ ᱱᱮᱯᱟᱞ ᱫᱟ, ᱥᱮ ᱥᱩᱨ ᱧᱚᱜ ᱠᱷᱚᱡ ᱞᱮ ᱧᱮᱞ ᱧᱟᱢ ᱢᱮᱭᱟ ᱟᱢ᱾ ᱚ, ᱧᱮᱞ ᱧᱟᱢ ᱢᱮᱭᱟᱞᱮ ᱥᱮ ᱪᱮᱫ ᱞᱮᱠᱟ ᱵᱚᱞᱮ? ᱦᱩᱭᱱᱟ, ᱦᱩᱭᱱᱟ᱾ ᱦᱳᱭ, ᱟᱞᱮ ᱢᱮᱭᱟ᱾ ᱱᱚᱛᱮ ᱠᱚᱭᱚᱜ ᱞᱮ ᱢᱤᱫ ᱫᱷᱟᱣ᱾ ᱟᱨ ᱥᱩᱱᱤᱞ ᱫᱟ ᱢᱮᱫᱦᱟ ᱯᱮ ᱧᱮᱞ ᱧᱟᱢ ᱫᱟᱲᱮᱭᱟᱜᱼᱟ᱾ ᱦᱮᱸ, ᱥᱩᱱᱤᱞ ᱫᱟ ᱢᱤᱫ ᱫᱷᱟᱣ ᱢᱮᱫᱦᱟ ᱟᱹᱪᱩᱨ ᱛᱟᱢ ᱥᱮ᱾ ᱱᱤᱛᱚᱜ ᱫᱚ ᱴᱟᱭᱤᱢ ᱵᱟᱹᱱᱩᱜ ᱛᱟᱭᱟ ᱩᱱᱤᱭᱟᱜ, ᱩᱱᱤ ᱵᱤᱫ ᱛᱷᱟᱠᱟᱣ ᱠᱟᱱᱟᱭ ᱜᱟᱹᱪᱷᱤ᱾ ᱱᱩᱠᱤᱱ ᱵᱟᱨ ᱦᱚᱲ ᱜᱮ ᱢᱮᱱᱟᱜ ᱠᱤᱱᱟ ᱢᱩᱪᱟᱹᱫ ᱨᱮ᱾ ᱟᱹᱰᱤ ᱠᱟᱡᱟᱠ ᱮ ᱱᱩᱭ ᱦᱚᱸ ᱞᱟᱜᱟᱭᱮᱫᱮ ᱠᱟᱱ ᱜᱮᱭᱟ, ᱟᱹᱭᱠᱟᱹ ᱵᱟᱭ ᱛᱤᱭᱳᱜ ᱫᱟᱲᱮᱭᱟᱭ ᱠᱟᱱᱟ᱾ ᱩᱱᱤ ᱦᱚᱸ ᱡᱷᱩᱠ ᱵᱚᱞᱮ ᱟᱹᱰᱤ ᱡᱷᱩᱠ ᱛᱮᱜᱮᱧ ᱨᱚᱦᱚᱭᱮᱫᱟ᱾ ᱦᱟᱭ ᱨᱮ ᱦᱟᱭ᱾ ᱤᱧ ᱨᱮᱱ ᱜᱟᱛᱮ ᱠᱚᱲᱟ ᱯᱮ ᱧᱮᱞ ᱧᱟᱢᱮ ᱠᱟᱱᱟ, ᱦᱟᱭ ᱨᱮ ᱦᱟᱭ, ᱪᱮᱴᱩᱣᱟᱹ, ᱮᱠ ᱱᱟᱢᱵᱟᱨ᱾ ᱟᱨ ᱚᱱᱟ ᱥᱟᱶᱛᱮ ᱤᱧ ᱦᱚᱸ ᱢᱤᱱᱟᱹᱧᱟ, ᱤᱧ ᱫᱚ ᱯᱟᱥᱮᱡ ᱵᱟᱯᱮ ᱧᱮᱞ ᱴᱷᱤᱠᱤᱧᱟ, ᱤᱧ ᱫᱚᱧ ᱠᱮᱢᱮᱨᱟᱢᱮᱱ ᱠᱟᱱᱟ ᱛᱚ᱾ ᱢᱟ ᱢᱤᱫ ᱫᱷᱟᱣ ᱠᱚᱭᱚᱜ ᱢᱮ ᱭᱟ᱾ ᱢᱟ, ᱢᱟ, ᱢᱟ᱾ ᱟᱹᱰᱤ ᱦᱮᱸᱫᱮ ᱜᱮᱢ ᱧᱮᱞᱚᱜ ᱠᱟᱱᱟ᱾